ᱥᱟᱱᱛᱟᱞᱤ ᱥᱟᱦᱤᱛ ᱵᱤᱸᱰᱟᱹ ᱤᱭᱩᱴᱩᱵᱽ ᱯᱟᱨᱛᱷ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱣ ᱮᱫᱟ, ᱡᱟᱦᱟᱸ ᱵᱚᱱ ᱜᱟᱞᱢᱟᱨᱟᱣ ᱮᱫᱟ ᱡᱮ ᱥᱟᱨᱡᱚᱢ ᱜᱤᱨᱟᱹ ᱜᱟᱭᱟᱱ, ᱚᱱᱟ ᱨᱮᱱᱟᱜ ᱫᱚᱥᱟᱨ ᱪᱤᱛᱟᱹᱨ᱾ ᱛᱚ, ᱱᱚᱣᱟ ᱫᱚᱥᱟᱨ ᱪᱤᱛᱟᱹᱨ ᱨᱮᱵᱚᱱ ᱧᱮᱞᱟ ᱡᱮ ᱪᱮᱫ ᱨᱮᱱᱟᱜ ᱵᱩᱨᱩ ᱥᱚᱝᱜᱷᱟ ᱨᱮᱭᱟᱜ ᱫᱚᱥᱟᱨ ᱪᱤᱛᱟᱹᱨ᱾ ᱦᱮᱸ, ᱛᱚ ᱱᱚᱰᱮ ᱢᱮᱱᱟᱜ ᱟᱠᱟᱫ ᱠᱚᱣᱟ ᱚᱠᱚᱭ ᱠᱚ? ᱪᱩᱨᱤᱛ ᱞᱮᱠᱟᱛᱮ ᱪᱷᱤᱛᱟᱹ ᱢᱮᱱᱟᱭ ᱠᱟᱫᱮᱭᱟ ᱟᱨ ᱦᱩᱪᱩ᱾ ᱛᱚ, ᱱᱩᱠᱩᱣᱟᱜ ᱜᱟᱞᱢᱟᱨᱟᱣ ᱛᱟᱞᱟ ᱛᱮᱵᱚᱱ ᱵᱟᱰᱟᱭᱟ ᱡᱮ ᱱᱚᱰᱮᱱᱟᱜ ᱜᱷᱚᱴᱚᱱᱟ ᱚᱠᱟ ᱞᱮᱠᱟᱱᱟᱜ ᱜᱷᱚᱴᱚᱱᱟ ᱱᱚᱰᱮ ᱢᱮᱱᱟᱜ ᱟᱠᱟᱫᱟ᱾ ᱛᱚ, ᱵᱩᱨᱩ ᱥᱚᱝᱜᱷᱟ ᱨᱮᱭᱟᱜ ᱢᱤᱫ ᱯᱟᱦᱴᱟ ᱨᱮ ᱡᱚᱞᱟ, ᱚᱱᱟ ᱚᱱᱠᱟᱱ ᱴᱷᱟᱶ ᱨᱮ ᱟᱹᱛᱤᱧ ᱠᱟᱱᱟ ᱠᱚ ᱜᱟᱹᱭ, ᱠᱟᱰᱟ, ᱢᱮᱨᱚᱢ, ᱵᱷᱤᱰᱤ ᱮᱢᱟᱱ᱾ ᱵᱤᱨ ᱵᱩᱨᱩ ᱨᱮᱱ ᱪᱮᱬᱮ ᱪᱩᱯᱨᱩᱫ ᱠᱚᱦᱚᱸ ᱪᱤᱲᱤᱡ ᱪᱚᱲᱟᱝ ᱠᱚ ᱨᱟᱜ ᱵᱟᱲᱟᱭᱮᱫ᱾ ᱩᱱ ᱡᱚᱠᱷᱚᱡ ᱪᱷᱤᱛᱟᱹ, "ᱮ ᱵᱟᱹᱵᱩ, ᱵᱟᱝ, ᱮ ᱵᱷᱩᱡᱩ, ᱵᱷᱩᱡᱩᱭᱟ, ᱵᱷᱩᱡᱩ ᱪᱮᱫ?" ᱪᱷᱤᱛᱟᱹ, ᱛᱮᱦᱮᱧ ᱡᱩᱫᱤ ᱞᱩᱜᱽᱫᱤ ᱠᱚ ᱛᱟᱦᱮᱸ ᱠᱚᱜᱼᱟ ᱵᱟᱝ, ᱟᱨ ᱤᱧ ᱡᱩᱫᱤ ᱵᱟᱹᱧ ᱛᱟᱦᱮᱸ ᱠᱚᱜᱼᱟ, ᱮᱸᱰᱮᱠᱷᱟᱱ ᱜᱩᱸᱡᱟᱹᱣᱟᱜ ᱡᱟᱝ ᱡᱤᱞ ᱠᱚ ᱪᱷᱮᱸᱪᱟᱣ ᱵᱷᱤᱱᱟᱹ ᱠᱮᱛᱟᱭᱟ᱾ ᱵᱷᱩᱡᱩ, ᱪᱮᱫᱟᱜ ᱪᱷᱤᱛᱟᱹ? ᱪᱷᱤᱛᱟᱹᱭ ᱢᱮᱱᱫᱟ, ᱪᱮᱫ ᱱᱮᱠᱟ ᱜᱟᱹᱭᱮ ᱜᱩᱯᱤ ᱠᱟᱱᱟ? ᱧᱮᱞᱮ ᱢᱮ, ᱦᱟᱹᱱᱤ ᱛᱚᱨᱟ ᱥᱟᱢᱞᱤ ᱜᱟᱹᱭᱮᱢ ᱧᱮᱞ ᱧᱟᱢ ᱟᱠᱟᱫᱮ ᱛᱟᱭᱟ? ᱵᱷᱟᱹᱜᱤ ᱤᱧᱤᱧ ᱛᱟᱦᱮᱸ ᱠᱟᱱ, ᱵᱟᱝᱠᱷᱟᱱ ᱱᱮ ᱨᱮᱜᱮ ᱞᱤᱞ ᱠᱷᱮᱛᱨᱮᱭ ᱟᱬᱜᱚᱱ ᱠᱟᱱ ᱛᱟᱦᱮᱸ᱾ ᱵᱷᱩᱡᱩ, ᱟᱫᱚ ᱟᱡ ᱫᱚᱭ ᱚᱠᱟᱭᱮᱱᱛᱮ? ᱪᱷᱤᱛᱟᱹ, ᱦᱮᱸ, ᱛᱟᱭ ᱪᱚᱝ᱾ ᱛᱤᱨᱭᱳ ᱚᱨᱚᱝ ᱮᱢ ᱟᱸᱡᱚᱢ ᱞᱮᱛᱟᱭ ᱠᱷᱟᱱ ᱞᱩᱛᱩᱨ ᱨᱮᱱ ᱩᱲᱜᱩᱡ ᱥᱟᱱᱟᱢ ᱠᱚ ᱛᱟᱨᱠᱚ ᱩᱰᱩᱠᱚᱜᱼᱟ᱾ ᱟᱨ ᱜᱟᱹᱭ ᱠᱷᱟᱱ ᱪᱮᱫ ᱞᱮᱠᱟᱭ ᱜᱩᱯᱤ ᱠᱟᱱᱟ? ᱯᱟᱸᱡᱟ ᱛᱮᱦᱚᱸ ᱛᱮᱫᱚ ᱦᱤᱡᱩᱜ ᱢᱟᱥᱮ, ᱥᱩᱨ ᱵᱟᱪᱷᱟ, ᱵᱤᱱ ᱰᱟᱹᱵᱩ ᱛᱮ ᱵᱟᱝ ᱡᱩᱫᱤ ᱟᱫᱣᱟ ᱪᱟᱣᱞᱮ ᱞᱮᱠᱟᱧ ᱟᱸᱫᱟᱜ ᱟᱠᱟᱫᱮ᱾ ᱵᱷᱩᱡᱩ, ᱩᱱᱟᱹᱜ ᱫᱚ ᱪᱮᱫ ᱨᱮᱱᱟᱜ ᱨᱟᱹᱜᱤ ᱛᱟᱢ ᱪᱷᱤᱛᱟᱹ? ᱰᱟᱹᱝᱨᱤ ᱢᱤᱫᱴᱟᱝ ᱰᱟᱹᱝᱨᱤᱢ ᱟᱹᱪᱩᱨ ᱨᱩᱣᱟᱹᱲ ᱠᱟᱫᱮ ᱛᱟᱭᱟ, ᱚᱱᱟ ᱨᱮᱱᱟᱜ ᱩᱱᱟᱹᱜ ᱨᱟᱹᱜᱤ? ᱪᱤᱛᱟᱹ᱾ ᱪᱟᱜ ᱟᱭ ᱵᱟᱹᱧ ᱨᱟᱹᱜᱤᱜᱼᱟ᱾ ᱦᱚᱞᱟᱱᱟᱜ ᱢᱟᱸᱡᱟᱱ ᱵᱮᱲᱟ ᱡᱚᱞᱟ ᱫᱷᱟᱨᱮ ᱨᱮ ᱢᱟᱹᱡᱷᱤ ᱠᱚᱨᱮᱱ ᱠᱟᱰᱟᱧ ᱜᱩᱯᱤ ᱠᱟᱱᱟ ᱟᱨ ᱜᱩᱸᱡᱟᱹ ᱟᱡ ᱨᱮᱱ ᱥᱟᱸᱜᱮ ᱜᱟᱹᱭ ᱚᱱᱟ ᱡᱚᱞᱟᱛᱮ ᱫᱟᱜ ᱧᱩᱭ ᱟᱬᱜᱚ ᱞᱮᱫ ᱠᱚᱣᱟ᱾ ᱠᱷᱟᱱ ᱤᱧᱟᱹᱜ ᱢᱤᱫᱴᱟᱝ ᱠᱟᱰᱟ ᱟᱡ ᱨᱮᱱ ᱜᱟᱹᱭ ᱥᱟᱶᱛᱮ ᱨᱟᱠᱟᱵ ᱪᱟᱞᱟᱜ ᱠᱟᱱᱛᱮ ᱛᱟᱦᱮᱸ᱾ ᱢᱮᱛᱟᱫᱮᱭᱟᱹᱧ, "ᱮᱭᱟ ᱜᱩᱸᱡᱟᱹ, ᱤᱧᱤᱡ ᱠᱟᱰᱟᱭ ᱟᱹᱪᱩᱨ ᱨᱩᱣᱟᱹᱲ ᱜᱚᱫ ᱠᱟᱭ ᱢᱮ, ᱠᱟᱹᱛᱤᱧᱟ᱾" ᱠᱷᱟᱱ ᱪᱮᱫ ᱮ ᱢᱮᱛᱟᱫᱤᱧᱟ ᱟᱸᱡᱚᱢᱟᱢ? ᱢᱮᱛᱟᱫᱤᱧᱟᱭ, "ᱤᱧ ᱫᱚ ᱜᱟᱹᱭ ᱢᱟᱨᱦᱟ ᱠᱟᱹᱱᱟᱹᱧ, ᱠᱟᱰᱟ ᱫᱚ ᱚᱦᱚᱧ ᱟᱹᱪᱩᱨ ᱠᱮ ᱠᱚᱣᱟ᱾" ᱜᱩᱸᱡᱟᱹ, ᱟᱫᱚ ᱛᱟᱦᱚᱞᱮ ᱵᱟᱭ ᱟᱹᱪᱩᱨ ᱞᱮᱫᱮ ᱛᱟᱭᱢᱟ? ᱪᱤᱛᱟᱹ, ᱦᱩᱭ ᱟᱠᱟᱱ ᱵᱟᱭ ᱟᱹᱪᱩᱨ ᱞᱮᱫᱮᱭᱟ᱾ ᱢᱮᱛᱟᱫᱮᱭᱟᱹᱧ, "ᱠᱩᱲᱟᱹᱭ ᱮᱢ ᱤᱢᱟᱹᱧᱟᱢ ᱵᱷᱟᱹᱨᱤ ᱢᱤᱫᱴᱟᱝ ᱠᱟᱰᱟ ᱟᱹᱪᱩᱨ ᱛᱤᱧᱟᱹ, ᱚᱱᱟ ᱨᱮᱱᱟᱜ ᱪᱚᱝ ᱛᱤᱧ ᱯᱟᱹᱭᱞᱟᱹ ᱥᱚᱝ ᱟᱭ᱾" ᱮ ᱵᱩᱡᱷᱟᱹᱭᱟ, ᱦᱟᱱᱠᱚ ᱛᱚᱨᱟ ᱢᱮᱨᱚᱢ ᱢᱟ ᱠᱚ ᱛᱤᱱ ᱠᱚᱨᱮᱱ ᱵᱷᱚᱡᱚᱲ ᱠᱮᱫ ᱛᱟᱢ᱾ ᱵᱷᱩᱡᱟᱹ, ᱤᱧ ᱵᱟᱵᱟᱧ ᱡᱟᱹᱨᱤ ᱦᱚᱴᱚᱣᱟᱭᱟ, ᱦᱤᱲᱤᱭᱟᱹ ᱰᱮᱨ ᱨᱮ ᱧᱤᱨ ᱪᱟᱞᱟᱣ ᱮᱱᱟᱭ ᱢᱮᱨᱚᱢ ᱟᱹᱪᱩᱨ᱾ ᱜᱩᱸᱡᱟᱹ, ᱥᱟᱺᱜᱤᱧ ᱨᱮ ᱪᱷᱳ ᱪᱷᱳ ᱟᱭ ᱟᱭ ᱥᱟᱢᱞᱤ ᱟᱭ ᱟᱭ᱾ ᱪᱤᱛᱟᱹ ᱚᱛᱮ ᱚᱛᱮ ᱛᱚᱨᱟ ᱜᱩᱸᱡᱟᱹ ᱟᱭᱤᱡ ᱥᱟᱞᱢᱤ ᱜᱟᱹᱭ ᱯᱟᱸᱡᱟᱭ ᱦᱤᱡᱩᱜ ᱠᱟᱱᱟ᱾ ᱦᱟᱯᱮ ᱱᱟᱜ ᱠᱷᱟᱱ ᱩᱱᱤ ᱫᱩᱧ ᱪᱮᱫ ᱞᱮᱠᱟᱭ ᱠᱟᱱᱟ᱾ ᱜᱩᱸᱡᱟᱹ, ᱪᱷᱳ ᱪᱷᱳ ᱟᱭ ᱥᱟᱢᱞᱤ ᱟᱭ ᱟᱭ᱾ ᱪᱤᱛᱟᱹ ᱫᱟᱱᱟᱝ ᱧᱚᱜ ᱠᱟᱛᱮ ᱮᱢᱰᱮ ᱮᱢᱰᱮ᱾ ᱜᱩᱸᱡᱟᱹ ᱥᱮᱴᱮᱨ ᱠᱟᱛᱮ, ᱚᱠᱚᱭ ᱪᱤᱛᱟᱹ ᱟᱢᱮᱢ ᱪᱮᱪᱮᱫᱤᱧ ᱠᱟᱱᱟ? ᱵᱟᱵᱟ ᱛᱮᱫ ᱢᱮᱛᱮᱢ ᱪᱮᱪᱮᱫᱤᱧ ᱠᱟᱱᱟ ᱤᱧ ᱫᱚ᱾ ᱟᱢ ᱫᱚ ᱤᱧᱤᱡ ᱥᱟᱞᱢᱤ ᱯᱮᱴᱷᱟᱲ ᱠᱟᱱᱛᱮᱢ ᱮᱢᱵᱮ ᱮᱢᱵᱮ ᱠᱟᱛᱮᱢ ᱪᱤᱪᱟᱹᱧᱟ᱾ ᱪᱤᱛᱟᱹ, ᱵᱮᱥ ᱟᱠᱟᱫ ᱢᱤᱭᱟᱹᱧ, ᱪᱮᱪᱮᱫ ᱟᱠᱟᱫ ᱢᱤᱭᱟᱹᱧ, ᱜᱩᱸᱡᱟᱹ, ᱴᱷᱤᱠ ᱜᱮᱭᱟ, ᱛᱮᱦᱮᱧ ᱠᱷᱚᱱ ᱫᱚ ᱟᱢ ᱦᱚᱸ ᱥᱟᱞᱢᱤ ᱯᱮᱴᱷᱟᱲ ᱞᱟᱝ ᱦᱚᱦᱚᱣᱟᱢᱟ᱾ ᱥᱤᱛᱟᱹ, ᱵᱮᱥ ᱟᱠᱟᱫ ᱢᱤᱭᱟᱹᱧ ᱪᱮ ᱪᱮᱫ ᱟᱠᱟᱫ ᱢᱤᱭᱟᱹᱧ᱾ ᱜᱩᱸᱡᱟᱹ, ᱴᱷᱤᱠ ᱜᱮᱭᱟ, ᱛᱮᱦᱮᱧ ᱠᱷᱚᱱ ᱫᱚ ᱟᱢ ᱫᱚ ᱥᱟᱞᱢᱤ ᱯᱮᱴᱷᱟᱲ ᱞᱟᱝ ᱦᱚᱦᱚᱣᱟᱢᱟ᱾ ᱥᱤᱛᱟᱹ, ᱦᱚᱦᱚᱣᱟᱹᱧ ᱢᱮᱥᱮ ᱢᱟ, ᱫᱩᱨ ᱵᱟᱪᱷᱟ ᱞᱟᱝ ᱪᱮᱫ ᱞᱮᱠᱟ ᱮᱫ ᱢᱮᱭᱟ᱾ ᱜᱩᱸᱡᱟᱹ, ᱪᱤᱠᱟᱹ ᱜᱚᱫᱤᱧᱟᱢ ᱪᱚᱢ ᱦᱟᱸᱜ᱾ ᱥᱤᱛᱟᱹ, ᱵᱟᱹᱧ ᱪᱤᱠᱟᱹ ᱢᱮᱭᱟ᱾ ᱜᱩᱸᱡᱟᱹ, ᱥᱟᱹᱨᱤᱜᱮ ᱥᱤᱛᱟᱹ, ᱤᱧᱤᱡ ᱥᱟᱞᱢᱤ ᱜᱟᱹᱭ ᱵᱟᱢ ᱧᱮᱞ ᱟᱠᱟᱫᱮ ᱛᱤᱧᱟ? ᱥᱤᱛᱟᱹ, ᱦᱟᱹᱱᱤ ᱛᱚᱨᱟ ᱠᱚᱭᱚᱜᱮᱢ ᱤᱧᱨᱮᱱ ᱠᱟᱰᱟ ᱥᱟᱶᱛᱮ᱾ ᱵᱷᱟᱜᱮᱧ ᱟᱹᱪᱩᱨ ᱨᱩᱣᱟᱹᱲ ᱠᱮᱫᱮ ᱛᱟᱢ, ᱵᱟᱝᱠᱷᱟᱱ ᱱᱮ ᱨᱮᱜᱮ ᱛᱩᱨ ᱵᱟᱪᱷᱟ ᱞᱤᱞ ᱠᱷᱮᱛ ᱠᱷᱚᱱ ᱞᱩᱜᱽᱫᱤ ᱠᱚ ᱜᱟᱞᱟ ᱤᱫᱤ ᱠᱮᱛᱟᱢᱟ᱾ ᱫᱮᱱ ᱛᱮᱦᱮᱧ ᱫᱚ ᱟᱢ ᱪᱮᱫ ᱠᱩᱲᱟᱹᱭ ᱛᱤᱱ ᱯᱟᱹᱭᱞᱟᱹᱢ ᱥᱚᱝᱟᱹᱧ ᱠᱟᱱᱟ? ᱦᱚᱞᱟ ᱫᱚ ᱵᱮᱡᱟᱢ ᱢᱤᱫᱴᱟᱝ ᱠᱟᱰᱟ ᱟᱹᱪᱩᱨ ᱛᱮ ᱠᱩᱲᱟᱹᱭᱮᱢ ᱧᱟᱢ ᱠᱟᱱ ᱛᱟᱦᱮᱸᱫ᱾ ᱜᱩᱸᱡᱟᱹ, ᱥᱟᱹᱨᱤᱜᱮ ᱥᱤᱛᱟᱹ, ᱟᱢ ᱫᱚ ᱟᱹᱰᱤ ᱱᱟᱯᱟᱭ ᱦᱚᱲ ᱠᱟᱱᱟᱢ᱾ ᱵᱷᱟᱜᱮᱢ ᱟᱹᱪᱩᱨ ᱨᱩᱣᱟᱹᱲ ᱠᱮᱫᱮ ᱛᱤᱧ, ᱵᱟᱝᱠᱷᱟᱱ ᱩᱱᱠᱩ ᱞᱩᱜᱽᱫᱤ ᱵᱟᱝ ᱡᱟᱝ ᱡᱮᱞ ᱠᱚ ᱠᱷᱮᱪᱟᱣ ᱵᱷᱤᱱᱟᱹ ᱠᱮᱛᱤᱧᱟ, ᱦᱮᱸ ᱵᱟᱝ ᱥᱤᱛᱟᱹ? ᱥᱤᱛᱟᱹ, ᱥᱮᱨᱮᱧ᱾ ᱵᱩᱨᱩ ᱢᱟᱴᱷ ᱫᱷᱟᱨᱮ ᱨᱮ ᱟᱢ ᱫᱚ ᱜᱟᱹᱭᱮᱢ ᱜᱩᱯᱤ, ᱤᱧ ᱫᱚ ᱢᱚᱱᱮ ᱵᱟᱹᱲᱤᱡ ᱛᱤᱨᱭᱳᱧ ᱚᱨᱚᱝ᱾ ᱦᱚᱦᱟᱭ ᱤᱧ ᱫᱚ ᱜᱟᱰᱟ ᱢᱟ ᱟᱲᱮ ᱨᱮ ᱠᱟᱰᱟᱧ ᱜᱩᱯᱤ, ᱜᱩᱸᱡᱟᱹ ᱜᱷᱟᱲᱮ ᱜᱷᱟᱱᱮ ᱡᱷᱚᱞᱟ ᱫᱷᱟᱨᱮ᱾ ᱜᱷᱟᱱᱮ ᱜᱟᱰᱟ ᱫᱷᱟᱨᱮ ᱠᱟᱰᱟ ᱜᱩᱯᱤ ᱜᱩᱯᱤ ᱨᱩᱯᱮᱢ ᱧᱮᱞᱚᱜ᱾ ᱰᱟᱹᱰᱤ ᱫᱟᱜ ᱨᱮ ᱟᱢᱟᱜ ᱨᱚᱲ ᱫᱚ ᱤᱧᱟᱹᱜ ᱨᱟᱹᱜᱤ ᱨᱟᱠᱟᱵ᱾ ᱥᱤᱛᱟᱹ ᱜᱟᱹᱭ ᱠᱚ ᱟᱰᱟᱣᱮᱱᱟ ᱵᱩᱨᱩ ᱢᱟ ᱦᱮᱢᱟᱞ ᱨᱮ, ᱠᱟᱰᱟ ᱠᱚ ᱡᱚᱵᱮᱭᱮᱱᱟ ᱡᱚᱞᱟ ᱫᱟᱜ ᱨᱮ, ᱟᱞᱟᱝ ᱯᱟᱹᱨᱤ ᱨᱟᱹᱥᱠᱟᱹ ᱫᱟᱦᱨᱟ ᱨᱮᱞᱟᱝ ᱩᱢ ᱮᱱᱮᱡ᱾ ᱢᱤᱫᱴᱟᱝ ᱥᱮᱨᱮᱧ ᱱᱚᱰᱮ ᱯᱟᱨᱚᱢ ᱮᱱᱟ, ᱛᱟᱨᱯᱚᱨᱮ ᱪᱮᱫ ᱞᱮᱫᱟ ᱵᱷᱩᱡᱟᱹ᱾ ᱛᱚ ᱚᱱᱠᱟ ᱥᱮᱨᱮᱧ ᱥᱮᱨᱮᱧ ᱛᱮ ᱪᱮᱫ ᱞᱮᱫᱟ, ᱵᱷᱩᱡᱟᱹ ᱮ ᱵᱷᱩᱡᱟᱹᱭᱟ᱾ ᱦᱚᱦᱚᱛᱮ ᱧᱤᱨ ᱥᱮᱴᱮᱨ ᱥᱮᱴᱮᱨ ᱮᱱᱟᱭ ᱵᱷᱩᱡᱟᱹ ᱮ ᱜᱩᱸᱡᱟᱹ ᱵᱷᱩᱸᱡᱟᱹᱭᱟ ᱮ ᱜᱩᱸᱡᱟᱹ ᱵᱷᱩᱸᱡᱟᱹᱭᱟ᱾ ᱯᱩᱸᱡᱟᱹ, ᱪᱮᱫ ᱭᱟ? ᱯᱩᱸᱡᱟᱹᱭ ᱞᱟᱹᱭᱫᱟ, ᱟᱢ ᱫᱟᱫᱟ ᱵᱟᱝ ᱡᱚᱢᱤᱫᱟᱨ ᱨᱮᱱ ᱦᱚᱲ ᱫᱚᱢᱮ ᱠᱚ ᱫᱟᱞᱮ ᱠᱟᱱᱟ᱾ ᱯᱩᱸᱡᱟᱹ, ᱪᱮᱫ ᱮᱢ ᱞᱟᱹᱭᱫᱟ? ᱵᱷᱩᱡᱟᱹ, ᱡᱚᱢᱤᱫᱟᱨ ᱨᱮᱱ ᱦᱚᱲ ᱤᱧ ᱫᱟᱫᱟ ᱠᱚ ᱫᱟᱞᱮ ᱠᱟᱱᱟ᱾ ᱵᱷᱩᱡᱟᱹ, ᱦᱮᱸᱭᱟ ᱵᱷᱩᱡᱟᱹ, ᱪᱮᱫ ᱪᱟᱢᱩᱠ ᱛᱮᱪᱚ ᱠᱚ ᱥᱟᱨᱟᱴ ᱥᱟᱨᱟᱴ ᱠᱚ ᱫᱟᱞᱮ ᱠᱟᱱᱟ, ᱟᱨ ᱟᱢ ᱦᱤᱞᱤ ᱫᱚ ᱵᱟᱝ ᱟᱢ ᱫᱟᱫᱟ ᱴᱷᱮᱱ ᱦᱮ ᱫᱟᱹᱲᱩᱵ ᱞᱮᱱᱟ᱾ ᱡᱳᱨ ᱛᱮ ᱨᱟᱪᱟᱜ ᱪᱷᱟᱰᱟᱣ ᱠᱟᱛᱮᱫ ᱯᱟᱹᱞᱠᱤ ᱨᱮᱠᱚ ᱞᱟᱫᱮ ᱠᱮᱫᱮᱭᱟ ᱟᱨ ᱚᱱᱟ ᱠᱚᱯᱚᱭ ᱛᱮᱠᱚ ᱜᱚᱜ ᱤᱫᱤ ᱠᱮᱫᱮᱭᱟ᱾ ᱯᱩᱸᱡᱟᱹ, ᱤᱧ ᱦᱤᱞᱤ ᱠᱚ ᱜᱚᱜ ᱤᱫᱤ ᱠᱮᱫᱮᱭᱟ? ᱯᱩᱸᱡᱟᱹ, ᱦᱮᱸᱭᱟ, ᱯᱟᱹᱞᱠᱤ ᱵᱷᱤᱛᱨᱤ ᱨᱮ ᱟᱢ ᱦᱤᱞᱤ ᱫᱚ ᱵᱟᱝ ᱠᱤᱠᱭᱟᱹᱣ ᱟᱛᱮᱭ ᱨᱟᱜ ᱜᱳᱞ ᱟᱠᱟᱫ, ᱟᱨ ᱟᱢ ᱫᱟᱫᱟ ᱫᱚ ᱟᱯᱮᱭᱟᱜ ᱚᱱᱟ ᱠᱟᱱᱴᱷᱟᱲ ᱵᱩᱴᱟᱹ ᱨᱮᱠᱚ ᱫᱟᱞ ᱜᱤᱛᱤᱡ ᱟᱠᱟᱫᱮᱭᱟ᱾ ᱡᱟᱹᱱᱤᱡ ᱠᱷᱟᱱ ᱡᱟᱸᱜᱟ ᱫᱚᱠᱚ ᱫᱟᱞ ᱨᱟᱹᱯᱩᱫ ᱟᱠᱟᱫᱟ᱾ ᱯᱩᱸᱡᱟᱹ, ᱱᱤᱛ ᱦᱚᱸᱠᱚ ᱫᱟᱞᱮ ᱠᱟᱱ ᱜᱮᱭᱟ? ᱯᱩᱸᱡᱟᱹ, ᱦᱮᱸᱭᱟ, ᱩᱱᱤ ᱡᱚᱢᱤᱫᱟᱨ ᱵᱟᱝ ᱛᱟᱹᱨᱩᱵ ᱞᱮᱠᱟᱭ ᱜᱟᱨᱡᱟᱣ ᱟᱛᱮᱭ ᱨᱳᱦᱮᱫ ᱮᱫᱟ ᱟᱨ ᱪᱟᱢᱩᱠ ᱛᱮᱭ ᱪᱮᱪᱞᱟᱣ ᱠᱟᱱᱟᱭ ᱥᱟᱨᱟᱴ ᱥᱟᱨᱟᱴ᱾ ᱯᱩᱸᱡᱟᱹ, ᱮ ᱪᱤᱛᱟᱹᱨ, ᱤᱧᱨᱮᱱ ᱜᱟᱹᱭ ᱟᱹᱪᱩᱨ ᱦᱟᱛᱟᱲ ᱠᱚᱵᱤᱱ ᱦᱳᱭ ᱪᱤᱛᱟᱹ, ᱟᱨ ᱟᱢ ᱫᱚ? ᱯᱩᱸᱡᱟᱹ, ᱤᱧ ᱫᱚ ᱠᱟᱹᱴᱤᱡ ᱤᱧ ᱫᱟᱹᱲ ᱤᱫᱤ ᱞᱮᱜᱮ᱾ ᱪᱤᱛᱟᱹ, ᱮᱥᱠᱟᱨ ᱜᱮᱢ ᱪᱟᱞᱟᱜᱼᱟ? ᱯᱩᱸᱡᱟᱹ, ᱦᱮᱸ, ᱮᱥᱠᱟᱨ ᱜᱮ ᱪᱟᱞᱟᱜ ᱦᱩᱭᱩᱜ ᱛᱤᱧᱟ᱾ ᱧᱮᱞ ᱠᱚᱣᱟᱹᱧ ᱡᱚᱢᱤᱫᱟᱨ ᱨᱮᱱ ᱦᱚᱲ ᱪᱮᱫ ᱦᱚᱛᱮᱛᱮ ᱤᱧ ᱫᱟᱫᱟ ᱠᱚ ᱫᱟᱞᱮ ᱠᱟᱱ ᱟᱨ ᱪᱮᱫᱟᱜ ᱜᱮ ᱵᱟᱝ ᱤᱧ ᱦᱤᱞᱤ ᱠᱚ ᱜᱚᱜ ᱤᱫᱤ ᱠᱮᱫᱮᱭᱟ᱾ ᱧᱤᱨ ᱪᱟᱞᱟᱣ ᱮᱱᱟᱭ ᱜᱩᱸᱡᱟᱹ ᱫᱚ᱾ ᱤᱱᱟᱹ ᱯᱚᱨᱮ ᱪᱮᱫ ᱞᱮᱫᱟᱭ ᱪᱷᱤᱛᱟᱹ, ᱮ ᱵᱷᱩᱡᱩ, ᱦᱟᱱᱠᱩ ᱛᱚᱨᱟ ᱛᱤᱱ ᱠᱚᱨᱮᱱ ᱜᱩᱸᱡᱟᱹ ᱨᱮᱱ ᱜᱟᱹᱭ ᱠᱚ ᱩᱯᱰᱨᱟᱹᱣᱮᱱ ᱛᱟᱭᱟ᱾ ᱵᱷᱩᱡᱩ, ᱮ ᱵᱟᱵᱟ, ᱥᱟᱹᱨᱤ ᱦᱚᱛᱚ, ᱪᱚᱞᱚᱞᱟᱝ ᱟᱹᱪᱩᱨ ᱦᱚᱫ ᱠᱚ ᱛᱟᱭᱟ᱾ ᱦᱤ ᱦᱟ᱾ ᱪᱤᱛᱟᱹ, ᱦᱮᱸ ᱦᱟ᱾ ᱧᱤᱨ ᱪᱟᱞᱟᱣ ᱮᱱᱟ ᱠᱤᱱ ᱵᱷᱩᱡᱩ ᱟᱨ ᱪᱤᱛᱟᱹ᱾ ᱛᱚ ᱱᱚᱰᱮ ᱞᱮᱠᱟᱛᱮ ᱱᱚᱣᱟ ᱛᱚ ᱫᱚᱥᱟᱨ ᱪᱤᱛᱟᱹᱨ ᱱᱚᱰᱮ ᱜᱮ ᱢᱩᱪᱟᱹᱫ ᱮᱱᱟ᱾ ᱡᱮ ᱱᱚᱰᱮ ᱡᱟᱦᱟᱸ ᱯᱮᱭᱟ ᱪᱤᱛᱟᱹ, ᱜᱟᱡᱩ ᱟᱨ ᱵᱷᱩᱡᱟᱹ ᱢᱮᱱᱟᱜ ᱟᱠᱟᱫ ᱠᱚᱣᱟ, ᱰᱟᱝᱨᱟ ᱠᱚ ᱜᱩᱯᱤ ᱠᱟᱱᱟ᱾ ᱛᱟᱨᱯᱚᱨᱮ ᱢᱩᱪᱟᱹᱫ ᱨᱮ ᱡᱟᱦᱟᱸ ᱵᱚᱱ ᱵᱟᱰᱟᱭ ᱧᱟᱢ ᱠᱮᱫᱟ ᱡᱮ ᱵᱟᱝᱢᱟ ᱟᱡ ᱫᱟᱫᱟ, ᱟᱡ ᱦᱤᱞᱤ ᱛᱟᱠᱚ ᱠᱚ ᱪᱤᱠᱟᱹᱭᱮ ᱠᱟᱱᱟ? ᱢᱚᱦᱟᱡᱚᱱ ᱠᱚ ᱦᱮᱡ ᱠᱟᱛᱮ ᱠᱚ ᱫᱟᱞ ᱛᱚᱞ ᱠᱟᱛᱮ ᱟᱡ ᱦᱤᱞᱤ ᱛᱟᱠᱚ ᱯᱟᱞᱠᱤ ᱛᱮᱠᱚ ᱜᱚᱜ ᱤᱫᱤ ᱠᱮᱫᱮᱭᱟ᱾ ᱛᱚ ᱢᱟ ᱮᱱᱠᱷᱟᱱ ᱱᱚᱣᱟ ᱫᱚᱥᱟᱨ ᱪᱤᱛᱟᱹᱨ ᱱᱚᱰᱮ ᱜᱮ ᱢᱩᱪᱟᱹᱫ ᱮᱱᱟ᱾ ᱛᱟᱭᱚᱢ ᱪᱤᱛᱟᱹᱨ ᱯᱚᱨᱮ ᱵᱚᱱ ᱜᱟᱞᱢᱟᱨᱟᱣ᱾